West Bengal Council of Higher Secondary Education Examination 2022 official notice ᱮᱢ ᱠᱮᱫᱟᱭ᱾ ᱵᱤᱱᱤᱰ ᱮᱢ ᱨᱮᱱᱟᱜ ᱚᱠᱛᱚ ᱫᱚ ᱥᱮᱛᱟᱜ 10ᱴᱟ AM ᱠᱷᱚᱱᱟᱜ ᱛᱤᱠᱤᱱ 1ᱴᱟ 15 ᱫᱷᱟᱹᱵᱤᱡ ᱵᱤᱱᱤᱰ ᱦᱩᱭᱩᱜᱼᱟ᱾ ᱯᱚᱨᱤᱠᱠᱷᱟ ᱥᱮ ᱵᱤᱱᱤᱰ ᱫᱚ ᱮᱛᱚᱦᱚᱵ ᱠᱟᱱᱟ 2 ᱮᱯᱨᱤᱞ ᱠᱷᱚᱱᱟᱜ᱾ 2 ᱮᱯᱨᱤᱞ ᱥᱟᱴᱟᱨᱰᱮ ᱥᱮ ᱥᱚᱱᱤᱵᱟᱨ ᱦᱤᱞᱳᱜ ᱢᱮᱱᱟᱜ ᱠᱟᱜᱼᱟ ᱵᱮᱝᱜᱚᱞᱤ, ᱤᱝᱞᱤᱥ, ᱦᱤᱱᱫᱤ, ᱱᱮᱯᱟᱞᱤ, ᱩᱨᱫᱩ, ᱥᱟᱱᱛᱟᱞᱤ, ᱩᱰᱤᱭᱟ, ᱛᱮᱞᱮᱜᱩ, ᱜᱩᱡᱽᱨᱟᱴᱤ, ᱯᱟᱧᱡᱟᱵᱤ᱾ 4 ᱮᱯᱨᱤᱞ ᱢᱮᱱᱟᱜ ᱠᱟᱜᱼᱟ ᱥᱳᱢᱵᱟᱨ, ᱤᱝᱞᱤᱥ, ᱵᱮᱝᱜᱚᱞᱤ, ᱦᱤᱱᱫᱤ, ᱱᱮᱯᱟᱞᱤ, ᱚᱞᱴᱟᱨᱱᱮᱴᱤᱵᱷ ᱤᱝᱞᱤᱥ᱾ 5 ᱛᱟᱹᱨᱤᱠᱷ ᱢᱮᱱᱟᱜ ᱠᱟᱜᱼᱟ health care, automobile, organized retailing, security, IT, ITES, electronic, tourism and hospitality, plumbing, construction, vocational subject. 6 ᱛᱟᱹᱨᱤᱠᱷ ᱢᱮᱱᱟᱜ ᱠᱟᱜᱼᱟ biology, science, business studies, political science. 8 ᱛᱟᱹᱨᱤᱠᱷ ᱢᱮᱱᱟᱜ ᱠᱟᱫᱟ mathematics, psychology, anthropology, agronomy, history. 9 ᱛᱟᱹᱨᱤᱠᱷ ᱢᱮᱱᱟᱜ ᱠᱟᱫᱟ computer science, modern computer application, environmental studies, health and physical education, music, visual arts. 11 ᱛᱟᱹᱨᱤᱠᱷ ᱢᱮᱱᱟᱜ ᱠᱟᱫᱟ physics, nutrition education, accountancy. 13 ᱛᱟᱹᱨᱤᱠᱷ ᱢᱮᱱᱟᱜ ᱠᱟᱫᱟ commercial law and preliminaries of auditing, philosophy, sociology. 16 ᱛᱟᱹᱨᱤᱠᱷ ᱢᱮᱱᱟᱜ ᱠᱟᱫᱟ chemistry, journalism and mass communication, Sanskrit, Persian, Arabic, French. 17 ᱛᱟᱹᱨᱤᱠᱷ statistics, geography, costing and taxation, home management and family resource management. 20 ᱛᱟᱹᱨᱤᱠᱷ ᱤᱠᱳᱱᱚᱢᱤᱠᱥ᱾ ᱛᱟᱦᱚᱞᱮ ᱠᱷᱟᱱ 2 ᱮᱯᱨᱤᱞ ᱠᱷᱚᱱᱟᱜ 20 ᱮᱯᱨᱤᱞ ᱫᱷᱟᱹᱨᱤᱡ ᱵᱤᱱᱤᱰ ᱦᱩᱭᱩᱜᱼᱟ᱾ ᱟᱨ ᱯᱨᱮᱠᱴᱤᱠᱟᱞ ᱮᱠᱡᱟᱢᱤᱱᱮᱥᱚᱱ ᱪᱟᱞᱟᱜᱼᱟ 15 ᱯᱷᱮᱵᱽᱨᱩᱣᱟᱨᱤ ᱠᱷᱚᱱᱟᱜ 4 ᱢᱟᱨᱪ ᱫᱷᱟᱹᱨᱤᱡ᱾ ᱟᱨ ᱠᱞᱟᱥ 11 ᱨᱮᱱᱟᱜ ᱦᱚᱸ ᱚᱱᱟ ᱫᱚ ᱦᱩᱭᱩᱜ ᱠᱟᱱᱟ ᱛᱤᱠᱤᱱ 2ᱴᱟ ᱠᱷᱚᱱᱟᱜ ᱛᱟᱨᱟᱥᱤᱧ 5ᱴᱟ 15 ᱫᱷᱟᱹᱨᱤᱡ ᱵᱤᱱᱤᱰ ᱦᱩᱭᱩᱜᱼᱟ᱾ ᱥᱟᱛᱟᱢ ᱠᱚᱫᱚ ᱤᱱᱟᱹ ᱠᱚᱜᱮ, ᱡᱟᱦᱟᱸ ᱠᱚ ᱠᱞᱟᱥ 12 ᱠᱷᱮᱛᱨᱚ ᱨᱤᱧ ᱞᱟᱹᱭ ᱠᱮᱫ ᱫᱚ, ᱤᱱᱟᱹ ᱠᱚ ᱥᱟᱛᱟᱢ ᱠᱚᱜᱮ ᱢᱮᱱᱟᱜ ᱟᱠᱟᱫᱼᱟ, ᱥᱩᱫᱷᱩ ᱴᱟᱭᱤᱢ ᱛᱮᱫ ᱟᱞᱟᱫᱟ ᱜᱮᱭᱟ᱾ ᱟᱨ ᱠᱞᱟᱥ 11 ᱨᱮᱱᱟᱜ ᱯᱨᱮᱠᱴᱤᱠᱟᱞ ᱮᱠᱡᱟᱢ ᱫᱚ 27 ᱮᱯᱨᱤᱞ ᱠᱷᱚᱱᱟᱜ 13 ᱢᱮ ᱫᱷᱟᱹᱨᱤᱡ᱾ ᱛᱮᱦᱮᱧ ᱫᱚ ᱱᱚᱣᱟ ᱵᱟᱱᱟᱨ ᱠᱞᱟᱥ ᱨᱮᱱᱟᱜ ᱮᱠᱡᱟᱢ ᱨᱩᱴᱤᱱ ᱰᱮᱴ ᱤᱧ ᱞᱟᱹᱭ ᱠᱮᱫᱟ᱾